ᱫᱟᱨᱟᱭ ᱠᱟᱱ ᱥᱟᱹᱨᱫᱤ ᱢᱟᱦᱟ ᱦᱤᱞᱳᱜ ᱭᱩᱱᱟᱭᱴᱮᱰ ᱠᱤᱝᱰᱚᱢ ᱨᱮᱱᱟᱜ ᱵᱟᱨᱢᱤᱝᱜᱟᱢ ᱨᱮ ᱮᱛᱚᱦᱚᱵᱚᱜ ᱠᱟᱱᱟ ᱠᱚᱢᱚᱱᱣᱮᱞᱛᱷ ᱜᱮᱢᱥ᱾ ᱟᱨ ᱚᱱᱟ ᱢᱟᱨᱟᱝ ᱨᱮ ᱵᱷᱟᱨᱚᱛ ᱟᱹᱰᱤ ᱦᱟᱹᱱ ᱨᱮᱠᱚ ᱯᱟᱲᱟᱣ ᱮᱱᱟ, ᱪᱮᱫᱟᱜ ᱥᱮ ᱵᱷᱟᱨᱚᱛ ᱨᱮᱱ ᱜᱳᱞᱰᱮᱱ ᱵᱚᱭ ᱡᱮᱵᱞᱤᱱ ᱛᱷᱨᱳᱣᱟᱨ ᱱᱤᱨᱚᱡᱽ ᱪᱳᱯᱲᱟ ᱡᱟᱸᱜᱟ ᱨᱮ ᱵᱟᱡᱟᱣ ᱟᱠᱟᱱ ᱠᱷᱟᱹᱛᱤᱨ ᱛᱮ ᱠᱚᱢᱚᱱᱣᱮᱞᱛᱷ ᱜᱮᱢᱥ ᱨᱮ ᱵᱟᱝ ᱮ ᱥᱮᱞᱮᱫ ᱫᱟᱲᱮᱭᱟᱜ ᱠᱟᱱᱟᱭ᱾ ᱱᱤᱨᱚᱡᱽ ᱪᱳᱯᱲᱟ ᱡᱟᱸᱜᱟ ᱨᱮ ᱵᱟᱡᱟᱣ ᱟᱠᱟᱱ ᱠᱷᱟᱹᱛᱤᱨ ᱛᱮ ᱥᱠᱮᱱ ᱠᱚᱨᱟᱣ ᱦᱩᱭ ᱟᱠᱟᱱᱟ ᱟᱨ ᱚᱱᱟ ᱨᱤᱯᱳᱨᱴ ᱧᱟᱢ ᱠᱟᱛᱮ ᱜᱮ ᱢᱤᱫ ᱢᱟᱥ ᱞᱟᱹᱜᱤᱫ ᱛᱮ ᱡᱤᱨᱟᱹᱣ ᱨᱮ ᱛᱟᱦᱮᱸ ᱠᱚ ᱢᱮᱱ ᱠᱟᱣᱫᱮᱭᱟ ᱱᱤᱨᱚᱡᱽ ᱪᱳᱯᱲᱟ᱾ ᱡᱟᱦᱟᱸ ᱞᱮᱠᱟ ᱵᱚᱱ ᱵᱟᱲᱟᱭ ᱜᱮᱭᱟ, ᱱᱤᱨᱚᱡᱽ ᱪᱳᱯᱲᱟ ᱡᱟᱦᱟᱸᱭ ᱱᱤᱭᱟᱹ ᱫᱷᱟᱣ ᱨᱮᱱᱟᱜ 2000 ᱨᱮ ᱡᱟᱦᱟᱸ ᱚᱞᱤᱢᱯᱤᱠ ᱜᱮᱢ ᱦᱩᱭ ᱞᱮᱱᱟ ᱡᱟᱯᱟᱱ ᱨᱮ, ᱚᱱᱟᱨᱮ ᱜᱳᱞᱰ ᱢᱮᱰᱮᱞ ᱦᱟᱢᱮᱴ ᱞᱮᱫᱟᱭ᱾ ᱩᱱᱤᱜᱮ ᱚᱱᱠᱟ ᱢᱤᱫ ᱮᱛᱷᱞᱤᱴ, ᱤᱱᱰᱤᱭᱟ ᱨᱮᱱ ᱮᱛᱷᱞᱤᱴ ᱠᱟᱱᱟᱭ ᱡᱟᱦᱟᱸᱭ ᱜᱳᱞᱰ ᱢᱮᱰᱮᱞ ᱦᱟᱢᱮᱴ ᱞᱮᱫᱟᱭ᱾ ᱟᱨ ᱱᱤᱭᱟᱹ ᱥᱮᱨᱢᱟ ᱨᱮᱜᱮ ᱡᱟᱦᱟᱸ ᱣᱟᱨᱞᱰ ᱪᱟᱢᱯᱤᱭᱟᱱᱥᱤᱯ ᱤᱵᱷᱮᱱᱴ ᱦᱩᱭ ᱞᱮᱱᱟ, ᱚᱱᱟ ᱣᱟᱨᱞᱰ ᱪᱟᱢᱯᱤᱭᱟᱱᱥᱤᱯ ᱤᱵᱷᱮᱱᱴ ᱨᱮ ᱩᱱᱤ ᱥᱤᱞᱵᱷᱟᱨ ᱢᱮᱰᱮᱞ ᱦᱟᱢᱮᱴ ᱞᱮᱫᱟᱭ᱾ ᱱᱚᱣᱟ ᱥᱤᱞᱵᱷᱟᱨ ᱢᱮᱰᱮᱞ ᱦᱟᱢᱮᱴ ᱦᱚᱸ ᱟᱹᱰᱤ ᱢᱟᱨᱟᱝ ᱠᱟᱛᱷᱟ ᱠᱟᱱᱟ, ᱡᱟᱦᱟᱸ ᱨᱮ ᱢᱤᱫᱴᱤᱡ ᱜᱮ ᱱᱤᱭᱟᱹ ᱞᱟᱦᱟ ᱤᱱᱰᱤᱭᱟ ᱠᱷᱚᱱ ᱢᱤᱫᱴᱤᱡ ᱜᱮ ᱛᱤᱨᱞᱟᱹ ᱚᱧᱡᱩ ᱵᱚᱵᱤ ᱡᱚᱨᱡᱽ 2003 ᱨᱮ ᱚᱱᱟ ᱢᱤᱫᱴᱟᱝ ᱵᱨᱳᱧᱡᱽ ᱢᱮᱰᱮᱞ ᱦᱟᱢᱮᱴ ᱞᱮᱫᱟᱭ᱾ ᱟᱨ ᱱᱤᱭᱟᱹ ᱥᱮᱨᱢᱟ ᱜᱮ ᱱᱤᱨᱚᱡᱽ ᱪᱳᱯᱲᱟ ᱚᱱᱟ ᱥᱤᱞᱵᱷᱟᱨ ᱢᱮᱰᱮᱞ ᱦᱟᱢᱮᱴ ᱞᱮᱫᱟᱭ᱾ ᱢᱮᱱᱠᱷᱟᱱ ᱟᱹᱰᱤ ᱢᱟᱨᱟᱝ ᱢᱤᱫ ᱦᱟᱹᱱ ᱦᱩᱭᱮᱱᱟ ᱤᱱᱰᱤᱭᱟᱣᱟᱜ, ᱪᱮᱫᱟᱜ ᱥᱮ ᱵᱟᱝ ᱱᱩᱭᱟᱜ ᱢᱤᱫᱴᱟᱝ ᱢᱮᱰᱮᱞ ᱫᱚ ᱠᱚᱱᱯᱷᱟᱨᱢ ᱜᱮ ᱛᱟᱦᱮᱸ ᱠᱟᱱᱟ᱾ ᱟᱨ ᱠᱚᱢᱚᱱᱣᱮᱞᱛᱷ ᱞᱮᱠᱟᱱ ᱢᱟᱨᱟᱝ ᱜᱮᱢ ᱨᱮ ᱱᱤᱨᱚᱡᱽ ᱪᱳᱯᱲᱟᱣᱟᱜ ᱪᱷᱤᱴᱠᱟᱹᱣ ᱟᱹᱰᱤ ᱢᱟᱨᱟᱝ ᱢᱤᱫᱴᱟᱝ ᱦᱟᱹᱱ ᱦᱩᱭ ᱠᱟᱱᱟ ᱵᱷᱟᱨᱚᱛ ᱫᱤᱥᱚᱢ ᱨᱮ᱾